ᱴᱤᱠᱤᱴ ᱫᱚ ᱱᱚᱜᱼᱚᱭ ᱱᱚᱝᱠᱟ ᱴᱤᱠᱤᱴ ᱟᱛᱮᱫ ᱧᱮᱞ ᱯᱟᱲᱟᱜ ᱠᱟᱱᱟ ᱟᱨ ᱪᱮᱭᱟᱨ ᱠᱚ ᱯᱩᱨᱟᱹ ᱠᱚ ᱯᱷᱤᱴᱤᱝ ᱟᱠᱟᱫᱼᱟ᱾ ᱟᱨ ᱱᱚᱣᱟ ᱫᱚ ᱢᱮᱰᱤᱠᱮᱞ ᱡᱳᱱ ᱠᱟᱱᱟ, A group, A ᱯᱚᱲᱤᱭᱟ ᱨᱮᱭᱟᱜ ᱠᱟᱱᱟ ᱦᱟᱸᱜ ᱛᱟᱵᱚᱱ᱾ ᱱᱩᱠᱩ ᱫᱚ ᱞᱮᱯᱷᱨᱤ ᱢᱚᱦᱟᱥᱚᱭ ᱠᱚ᱾ ᱟᱨ ᱠᱷᱮᱞ ᱫᱚ ᱪᱟᱹᱞᱩ ᱜᱚᱫ ᱟᱠᱟᱱᱟ ᱱᱟᱦᱟᱜ, ᱯᱩᱨᱟᱹ ᱯᱚᱦᱚ ᱜᱮ᱾ ᱟᱨ ᱫᱩᱲᱩᱵ ᱧᱚᱜ ᱟᱠᱟᱱᱟ ᱵᱚᱱ, ᱠᱟᱛᱷᱟ ᱵᱟᱛᱟ ᱢᱮᱱᱟᱜ ᱧᱚᱜᱼᱟ᱾ ᱟᱨ ᱱᱟᱦᱟᱜ ᱟᱵᱚᱨᱮᱱ ᱠᱚᱲᱟ ᱴᱷᱮᱱ᱾ ᱪᱮᱫ, ᱪᱮᱫ? ᱚᱞ ᱮᱱᱟ ᱪᱮ? ᱟᱨ ᱱᱚᱰᱮ ᱱᱟᱦᱟᱜ ᱪᱟᱹᱞᱩ ᱟᱠᱟᱱᱟ ᱮᱱᱮᱡ ᱠᱚᱫᱚ ᱯᱩᱨᱟᱹ᱾ ᱟᱨ ᱚᱱᱛᱮ ᱫᱚ ᱱᱟᱦᱟᱜ ᱴᱤᱠᱤᱴ ᱪᱟᱹᱞᱩ ᱟᱠᱟᱱᱟ᱾ ᱵᱩᱡᱷᱟᱹᱣ ᱪᱮ? ᱚᱸᱰᱮ ᱱᱮᱛᱟ ᱠᱚᱠᱚ ᱦᱮᱡ ᱟᱠᱟᱱᱟ ᱛᱟᱵᱚᱱ, ᱮᱞᱟᱣᱩᱱᱥᱢᱮᱱᱴ᱾ ᱭᱟ᱾ ᱟᱹᱰᱤ ᱠᱚᱰᱟ ᱥᱩᱠᱨᱤ ᱡᱤᱞ ᱥᱩᱨ ᱥᱮᱫ᱾ ᱟᱨ ᱱᱤᱛᱚᱜ ᱫᱚ ᱱᱟᱦᱟᱜ 11ᱴᱟ 12ᱴᱟ ᱜᱟᱱ ᱵᱟᱡᱟᱜ ᱠᱟᱱᱟ ᱛᱟᱵᱚᱱ ᱱᱟᱦᱟᱜ, ᱦᱮᱞᱮᱜ ᱵᱤ ᱵᱷᱤᱲ ᱱᱟᱦᱟᱜ ᱪᱟᱹᱞᱩ ᱤᱫᱤ ᱟᱠᱟᱱᱟ᱾ ᱟᱨ ᱥᱩᱠᱨᱤ ᱡᱤᱞ ᱦᱟᱱᱛᱮ ᱫᱚ ᱱᱟᱦᱟᱜ ᱠᱚ ᱦᱟᱴᱟᱣᱟ ᱚᱱᱟ ᱯᱟᱥᱴᱟ᱾ ᱱᱤᱭᱟᱹ ᱟᱹᱰᱤ ᱴᱷᱮᱡ ᱠᱚ ᱟᱹᱜᱩ ᱟᱠᱟᱫ, ᱡᱚᱢ ᱧᱩ ᱫᱚ ᱥᱩᱵᱤᱫᱷᱟ ᱢᱮᱱᱟᱜᱼᱟ᱾ ᱦᱟᱱᱛᱮ ᱦᱚᱸᱠᱚ ᱟᱹᱜᱩ ᱟᱠᱟᱫ ᱛᱟᱵᱚᱱ᱾ ᱪᱮᱞᱮ ᱚᱯᱩ ᱰᱟᱭᱵᱚᱨ? ᱚᱯᱩ ᱰᱟᱭᱵᱚᱨ ᱨᱮ ᱫᱚᱠᱟᱱ ᱟᱠᱟᱫᱼᱟ᱾ ᱧᱮᱞᱮᱫᱼᱟ ᱯᱮ ᱪᱮ ᱱᱚᱰᱮ ᱦᱚᱸᱠᱚ ᱠᱷᱮᱛᱮᱧ ᱠᱷᱮᱛᱮᱧ ᱠᱚ ᱪᱟᱹᱞᱩ ᱟᱠᱟᱫᱼᱟ᱾ ᱱᱚᱛᱮ ᱦᱚᱸ, ᱱᱚᱛᱮ ᱫᱚ ᱩᱛᱩ ᱦᱚᱸᱠᱚ ᱩᱛᱩ ᱟᱠᱚ ᱠᱟᱱᱟ᱾ ᱱᱚᱜᱼᱚᱭ ᱱᱚᱝᱠᱟ ᱛᱟᱵᱚᱱ ᱰᱟᱹᱨᱤ ᱞᱮᱠᱟ ᱩᱛᱩ ᱢᱟᱱᱮ᱾ ᱯᱩᱨᱟᱹ ᱪᱟᱹᱞᱩ ᱟᱠᱟᱱᱟ ᱛᱟᱵᱚᱱ᱾ ᱟᱨ ᱱᱚᱣᱟ ᱠᱚᱨᱮ ᱢᱟ ᱦᱟᱺᱰᱤ ᱵᱷᱟᱹᱴᱤ ᱜᱮ ᱱᱟᱦᱟᱜ ᱛᱟᱵᱚᱱ ᱡᱟᱦᱟᱱᱟᱜ ᱢᱮᱱᱟᱜᱼᱟ᱾ ᱟᱨ ᱱᱚᱣᱟ ᱠᱚᱨᱮ ᱥᱩᱠᱨᱤ ᱡᱤᱞ ᱜᱮ ᱯᱚᱦᱚ᱾ ᱟᱨ ᱚᱠᱚᱭ ᱥᱟᱶ ᱵᱤᱱ ᱦᱮᱡ ᱟᱠᱟᱱᱟ? ᱚᱠᱚᱭ ᱥᱟᱶ? ᱜᱚᱴᱟ ᱥᱩᱠᱨᱤ ᱠᱚ ᱟᱹᱜᱩ ᱟᱠᱟᱫᱮᱭᱟ᱾ ᱟᱨ ᱱᱚᱛᱮ ᱢᱟ ᱱᱟᱦᱟᱜ ᱦᱟᱺᱰᱤ ᱦᱟᱴ ᱠᱟᱱᱟ ᱛᱟᱵᱚᱱ᱾ ᱛᱟᱵᱚᱱ ᱡᱟᱹᱨᱤ ᱴᱟᱺᱰᱤ ᱵᱚᱞ ᱮᱱᱮᱡ ᱥᱟᱶ ᱛᱮᱠᱚ ᱞᱚᱧᱪ ᱟᱠᱟᱫ ᱱᱟᱦᱟᱜ ᱛᱟᱵᱚᱱ᱾ ᱱᱩᱠᱩ ᱫᱚ ᱠᱳᱢᱯᱟᱱᱤ ᱫᱚ ᱥᱳᱱᱟᱞᱤᱠᱟ ᱱᱟᱦᱟᱜ ᱠᱳᱢᱯᱟᱱᱤ ᱫᱚ ᱢᱮᱱᱟᱭᱟ᱾ ᱟᱨ ᱱᱚᱣᱟ ᱢᱟᱱᱮ ᱢᱟᱨᱮ ᱜᱟᱹᱰᱤ ᱦᱤᱥᱟᱹᱵ, ᱢᱟᱱᱮ ᱢᱟᱨᱮ ᱜᱟᱹᱰᱤ ᱠᱚ ᱡᱟᱦᱟᱸᱭᱟᱜ ᱠᱚ ᱢᱮᱱᱟᱜᱼᱟ, ᱚᱱᱟ ᱵᱚᱫᱚᱞ ᱛᱮ ᱡᱟᱦᱟᱸ ᱛᱤᱱᱟᱹᱜ ᱰᱟᱣᱩᱱ ᱯᱮᱢᱮᱱᱴ ᱛᱟᱦᱮᱱᱟ, ᱚᱱᱟ ᱯᱮᱢᱮᱱᱴ ᱦᱤᱥᱟᱹᱵ ᱱᱟᱦᱟᱜ ᱠᱚ ᱮᱢ ᱯᱟᱲᱟᱜᱼᱟ, ᱛᱤᱱᱟᱹᱜ ᱯᱮᱢᱮᱱᱴ ᱫᱟᱹᱲᱮᱜᱼᱟ ᱱᱟᱦᱟᱜ ᱛᱟᱵᱚᱱ᱾ ᱟᱨ ᱥᱳᱱᱟᱞᱤᱠᱟ ᱠᱳᱢᱯᱟᱱᱤ ᱠᱟᱱᱟ ᱱᱟᱦᱟᱜ ᱛᱟᱵᱚᱱ᱾ ᱟᱨ ᱵᱚᱞ ᱮᱱᱮᱡ ᱨᱮ ᱱᱟᱣᱟ ᱜᱮ ᱱᱟᱦᱟᱜ ᱠᱚ ᱞᱚᱧᱪ ᱟᱠᱟᱫ ᱛᱟᱵᱚᱱ, ᱦᱮᱸ ᱪᱮ᱾ ᱟᱨ ᱱᱚᱣᱟ ᱫᱚ ᱱᱟᱦᱟᱜ ᱡᱟᱹᱨᱤ ᱴᱟᱺᱰᱤ ᱨᱮ ᱯᱷᱮᱢᱚᱥ ᱵᱚᱞ ᱮᱱᱮᱡ ᱡᱟᱭᱜᱟ ᱠᱟᱱᱟ᱾ ᱟᱨ ᱱᱚᱣᱟ ᱫᱚ ᱠᱳᱢᱯᱟᱱᱤ ᱜᱮ ᱞᱚᱧᱪ ᱟᱠᱟᱫᱼᱟᱭ᱾ ᱱᱚᱰᱮ ᱠᱷᱚᱱ ᱚᱠᱚᱭ ᱠᱚ ᱱᱟᱦᱟᱜ ᱤᱱᱴᱟᱨᱮᱥᱴᱮᱰ ᱢᱮᱱᱟᱜ ᱠᱚᱣᱟ ᱱᱟᱦᱟᱜ ᱛᱟᱵᱚᱱ, ᱩᱱᱠᱩ ᱦᱚᱸᱠᱚ ᱤᱫᱤ ᱫᱟᱲᱮᱭᱟᱜᱼᱟ᱾ ᱟᱨ ᱢᱟᱱᱮ ᱠᱳᱢᱯᱟᱱᱤ ᱥᱟᱶ ᱠᱟᱛᱷᱟ ᱨᱮᱭᱟᱜ ᱦᱚᱸ ᱢᱮᱱᱟᱜᱼᱟ ᱥᱩᱡᱳᱜᱽ᱾ ᱟᱨ ᱱᱚᱰᱮ ᱦᱚᱸ ᱠᱟᱛᱷᱟ ᱟᱛᱮᱫ ᱦᱚᱸᱯᱮ ᱤᱭᱟᱹ ᱫᱟᱲᱮᱭᱟᱜᱼᱟ᱾ ᱱᱚᱰᱮ ᱠᱚᱲᱟ ᱠᱚ ᱢᱮᱱᱟᱜ ᱠᱚᱣᱟ ᱛᱟᱵᱚᱱ᱾ ᱟᱨ ᱛᱮᱦᱮᱧ ᱜᱮ ᱱᱟᱦᱟᱜ ᱠᱚ ᱞᱚᱧᱪ ᱟᱠᱟᱫᱼᱟ᱾ ᱧᱮᱞ ᱫᱟᱲᱮᱭᱟᱠᱚ ᱠᱟᱱ ᱜᱮᱭᱟ ᱪᱮᱫ ᱞᱮᱠᱟ ᱠᱚ ᱵᱷᱤᱲ ᱟᱠᱟᱱᱟ᱾ ᱟᱨ ᱯᱟᱲᱟ ᱪᱮᱛᱟᱱ ᱵᱷᱤᱛᱨᱤᱧ ᱫᱮᱠᱷᱟᱣ ᱧᱚᱜ ᱟᱯᱮ ᱠᱟᱱᱟ᱾ ᱢᱟᱱᱮ ᱛᱩᱯᱩ ᱨᱮᱭᱟᱜ ᱡᱟᱭᱜᱟ ᱜᱮ ᱵᱟᱹᱱᱩᱜᱼᱟ, ᱚᱱᱮ ᱚᱱᱠᱟ ᱠᱚ ᱵᱷᱤᱲ ᱟᱠᱟᱱᱟ ᱦᱚᱲ᱾ ᱧᱮᱞᱮᱫ ᱠᱚᱣᱟ ᱯᱮ ᱪᱮ? ᱟᱨ ᱚᱸᱰᱮ ᱡᱟᱹᱥᱛᱤ ᱵᱟᱹᱧ ᱫᱮᱠᱷᱟᱣᱟ ᱢᱟᱭᱟᱝ ᱠᱚᱫᱚ, ᱚᱱᱟ ᱠᱚᱫᱚ ᱠᱷᱟᱨᱟᱯ ᱜᱮᱭᱟ ᱱᱟᱦᱟᱜ ᱤᱭᱩᱴᱩᱵᱽ ᱠᱮᱴᱮᱜᱚᱨᱤ ᱞᱟᱹᱜᱤᱫ ᱫᱚ, ᱵᱩᱡᱷᱟᱹᱣ ᱪᱮ? ᱦᱚᱲ ᱯᱮ ᱧᱮᱞᱮᱫ ᱠᱚᱣᱟ ᱯᱟᱲᱟ ᱫᱟᱜ᱾ ᱛᱤᱱᱟᱹᱜ ᱜᱷᱟᱹᱲᱤᱡ ᱞᱤᱧ ᱵᱮᱱᱟᱣᱟ? ᱛᱤᱱᱟᱹᱜ ᱢᱤᱱᱤᱴ? ᱞᱟᱹᱭ ᱵᱤᱱ᱾ 10 ᱤᱭᱟᱹ ᱜᱟᱱ᱾